ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱟᱜ ᱡᱩᱜᱽ ᱨᱮ ᱥᱳᱥᱟᱞ ᱢᱤᱰᱤᱭᱟ ᱵᱮᱱ ᱫᱚ ᱟᱹᱰᱤ ᱢᱟᱨᱟᱝ ᱵᱷᱩᱞ ᱠᱟᱱᱟ, ᱟᱹᱰᱤ ᱢᱟᱨᱟᱝ ᱵᱷᱩᱞ᱾ ᱦᱩᱰᱤᱧ ᱦᱩᱰᱤᱧ ᱵᱷᱩᱞ ᱫᱚ ᱵᱟᱝᱟ, ᱥᱚᱠᱛᱚ ᱢᱟᱨᱟᱝ ᱵᱷᱩᱞ ᱠᱟᱱᱟ᱾ ᱟᱨ ᱱᱚᱣᱟ ᱵᱷᱩᱞ ᱱᱮᱯᱟᱞ ᱥᱚᱨᱠᱟᱨᱮ ᱠᱚᱨᱟᱣ ᱠᱟᱜᱼᱟ᱾ ᱥᱳᱥᱟᱞ ᱢᱤᱰᱤᱭᱟᱭ ᱯᱩᱨᱟᱹᱭ ᱵᱮᱱ ᱩᱛᱟᱹᱨ ᱠᱟᱜᱼᱟ᱾ ᱢᱟᱱᱮ ᱯᱩᱨᱟᱹ ᱢᱩᱨᱩᱠ ᱞᱮᱠᱟᱱ ᱰᱤᱥᱤᱥᱚᱱ᱾ ᱱᱤᱛᱟᱜ ᱡᱩᱜᱽ ᱚᱠᱟᱨᱮ ᱥᱮᱴᱮᱨ ᱮᱱᱟ ᱟᱨ ᱱᱤᱛ ᱛᱤᱱᱟᱹᱜ ᱚᱱᱟ ᱠᱚ ᱤᱭᱩᱡᱽ ᱮᱜᱼᱟ ᱦᱚᱲ, ᱚᱱᱟ ᱦᱚᱸ ᱵᱟᱰᱟᱭ ᱫᱚᱨᱠᱟᱨᱚᱜ ᱠᱟᱱᱟ᱾ ᱢᱟᱱᱮ ᱥᱳᱥᱟᱞ ᱢᱤᱰᱤᱭᱟ ᱛᱤᱱᱟᱹᱜ ᱦᱚᱲ ᱠᱚ ᱤᱭᱩᱡᱽ ᱮᱜᱼᱟ, ᱠᱷᱟᱹᱞᱤ ᱤᱭᱩᱡᱽ ᱥᱩᱢᱩᱝ ᱢᱟ ᱵᱟᱝᱟ, ᱢᱟᱱᱮ ᱚᱱᱟ ᱫᱟᱨᱟᱭ ᱛᱮ ᱟᱠᱚᱣᱟᱜ ᱯᱷᱮᱢᱤᱞᱤ ᱪᱟᱞᱟᱜ ᱠᱟᱱᱟ᱾ ᱱᱚᱣᱟ ᱫᱚ ᱡᱚᱛᱚ ᱦᱚᱲ ᱜᱮᱵᱚᱱ ᱵᱟᱲᱟᱭᱟ᱾ ᱱᱤᱛ ᱢᱟ ᱤᱭᱩᱴᱩᱵᱽ ᱠᱚᱨᱮ ᱠᱷᱚᱡ, ᱯᱷᱮᱥᱵᱩᱠ ᱠᱚᱨᱮ ᱠᱷᱚᱡ, ᱱᱚᱣᱟ ᱠᱚᱨᱮ ᱠᱷᱚᱡ ᱢᱟ ᱯᱩᱭᱥᱟᱹ ᱠᱚ ᱧᱟᱢᱚᱜ ᱠᱟᱱᱟ, ᱯᱨᱟᱭ ᱡᱚᱛᱚ ᱦᱚᱲ ᱧᱚᱜ ᱜᱮᱠᱚ ᱵᱟᱲᱟᱭᱟ᱾ ᱛᱚ ᱟᱹᱰᱤᱜᱟᱱ ᱯᱷᱮᱢᱤᱞᱤ ᱚᱱᱠᱟ ᱠᱚ ᱰᱤᱯᱮᱱᱰ ᱠᱟᱜᱼᱟ ᱤᱭᱩᱴᱩᱵᱽ ᱪᱮᱛᱟᱱ ᱨᱮ᱾ ᱟᱹᱰᱤᱜᱟᱱ ᱵᱮᱠᱟᱨ ᱜᱤᱫᱽᱨᱟᱹ, ᱚᱞ ᱯᱟᱲᱦᱟᱣ ᱠᱟᱛᱮ ᱡᱟᱦᱟᱸᱭ ᱠᱚ ᱵᱮᱠᱟᱨ ᱢᱮᱱᱟᱜ ᱠᱚᱣᱟ, ᱩᱱᱠᱩ ᱨᱳᱡᱽᱜᱟᱨ ᱠᱚ ᱧᱟᱢ ᱠᱟᱜᱼᱟ ᱱᱚᱣᱟ ᱥᱳᱥᱟᱞ ᱢᱤᱰᱤᱭᱟ ᱫᱟᱨᱟᱭ ᱛᱮ᱾ ᱟᱨ ᱡᱩᱫᱤ ᱚᱱᱟ ᱨᱳᱡᱽᱜᱟᱨ ᱨᱮᱱᱟᱜ ᱡᱟᱭᱜᱟ ᱜᱮ ᱡᱩᱫᱤ ᱵᱚᱱᱫᱟᱭ ᱥᱚᱨᱠᱟᱨ, ᱛᱚᱵᱮ ᱫᱚ ᱢᱩᱨᱩᱠ ᱞᱮᱠᱟ ᱵᱟᱭ ᱠᱟᱹᱢᱤᱭᱮᱜᱼᱟ, ᱵᱷᱩᱞ ᱵᱟᱭ ᱠᱟᱹᱢᱤᱭᱮᱜᱼᱟ? ᱢᱤᱫᱴᱟᱝ ᱡᱟᱭᱜᱟ ᱨᱮᱠᱚ ᱪᱟᱹᱠᱨᱤ ᱠᱟᱜᱼᱟ ᱡᱷᱚᱛᱚ ᱦᱚᱲ, ᱚᱱᱟ ᱠᱳᱢᱯᱟᱱᱤᱢ ᱵᱚᱱᱫ ᱜᱚᱫ ᱠᱟᱜᱼᱟ, ᱛᱚᱵᱮ ᱢᱟ ᱟᱹᱰᱤ ᱢᱟᱨᱟᱝ ᱵᱷᱩᱞ ᱠᱟᱱᱟ᱾ ᱟᱨ ᱚᱱᱠᱟᱱᱟᱜ ᱡᱤᱱᱤᱥ ᱵᱚᱱᱫ ᱢᱮ, ᱚᱱᱟ ᱫᱟᱨᱟᱭ ᱛᱮ ᱡᱩᱫᱤ ᱚᱥᱩᱵᱤᱫᱷᱟ ᱦᱩᱭᱩᱜ ᱠᱟᱱᱟ, ᱵᱮᱢᱟᱨ ᱛᱮᱠᱚ ᱜᱩᱡᱩᱜ ᱠᱟᱱᱟ ᱦᱚᱲ, ᱡᱟᱦᱟᱸ ᱞᱮᱠᱟ ᱢᱤᱫᱴᱟᱝ ᱠᱳᱢᱯᱟᱱᱤ ᱵᱟᱹᱭᱥᱟᱹᱣ ᱞᱮᱠᱷᱟᱱ ᱚᱸᱰᱮᱱᱟᱜ ᱫᱩᱥᱤᱛᱚ ᱫᱟᱜ ᱛᱮ ᱦᱚᱲ ᱠᱚ ᱜᱩᱡᱩᱜᱼᱟ, ᱵᱟᱠᱷᱟᱡ ᱫᱚ ᱚᱱᱟ ᱥᱩᱨ ᱨᱮᱱ ᱡᱟᱦᱟᱸ ᱛᱤᱱᱟᱹᱜ ᱦᱚᱲ ᱜᱮ ᱟᱹᱛᱩ ᱠᱚ ᱡᱩᱫᱤ ᱛᱟᱦᱮᱱᱟ, ᱚᱱᱟ ᱠᱚᱨᱮ ᱯᱨᱚᱫᱩᱥᱚᱱ, ᱢᱟᱱᱮ ᱫᱷᱩᱣᱟᱹ ᱠᱚ ᱥᱮᱴᱮᱨᱚᱜᱼᱟ᱾ ᱛᱚ ᱚᱱᱟ ᱤᱫᱤ ᱠᱟᱛᱮᱫ ᱮᱴᱠᱮᱴᱚᱬᱮ ᱦᱩᱭᱩᱜᱼᱟ, ᱩᱱᱠᱩ ᱠᱚᱠᱚ ᱠᱚᱢᱯᱞᱮᱱ ᱠᱷᱟᱱ ᱠᱚ ᱵᱚᱱᱫᱟ᱾ ᱵᱤᱱᱟᱹ ᱠᱚᱢᱯᱞᱮᱱ ᱛᱮ, ᱵᱤᱱᱟᱹ ᱮᱴᱠᱮᱴᱚᱬᱮ ᱛᱮ ᱡᱩᱫᱤ ᱥᱚᱨᱠᱟᱨᱮ ᱵᱚᱱᱫᱮᱜᱼᱟ, ᱛᱚᱵᱮ ᱢᱟ ᱢᱩᱨᱩᱠ ᱞᱮᱠᱟᱭ ᱠᱟᱹᱢᱤᱭᱮᱜᱼᱟᱭ᱾ ᱱᱚᱣᱟ ᱚᱱᱠᱟᱱᱟᱜ ᱮ ᱠᱟᱹᱢᱤ ᱠᱟᱜᱼᱟᱭ᱾ ᱩᱱᱤ ᱢᱤᱫᱴᱮᱱ ᱨᱮᱡᱤᱥᱴᱨᱮᱥᱚᱱ ᱵᱟᱠᱷᱨᱟ ᱚᱠᱛᱚᱭ ᱮᱢᱟᱜ ᱠᱚ ᱛᱟᱦᱮᱸᱜ ᱟᱭ, ᱱᱩᱠᱩ ᱥᱳᱥᱟᱞ ᱢᱤᱰᱤᱭᱟ ᱯᱞᱟᱴᱯᱷᱚᱨᱢ ᱡᱟᱦᱟᱸ ᱛᱤᱱᱟᱹᱜ ᱜᱮ᱾ ᱞᱟᱹᱭᱮᱫᱼᱟᱭ, ᱡᱟᱦᱟᱸᱭ ᱡᱩᱫᱤ ᱥᱳᱥᱟᱞ ᱢᱤᱰᱤᱭᱟ ᱱᱮᱯᱟᱞ ᱨᱮᱯᱮ ᱪᱟᱹᱞᱩᱭᱟ, ᱛᱚᱵᱮ ᱫᱚ ᱤᱧ ᱥᱟᱞᱟᱜ ᱛᱮ ᱢᱟᱱᱮ ᱢᱤᱫᱴᱮᱱ ᱨᱮᱡᱤᱥᱴᱨᱮᱥᱚᱱ ᱦᱩᱭᱩᱜᱼᱟ᱾ ᱟᱨ ᱚᱱᱟ ᱨᱮᱡᱤᱥᱴᱨᱮᱥᱚᱱ ᱰᱮᱴ ᱫᱚ ᱯᱟᱨᱚᱢ ᱞᱮᱱᱟ᱾ ᱟᱨ ᱡᱚᱠᱷᱚᱱ ᱯᱟᱨᱚᱢᱮᱱᱟ, ᱤᱱᱟᱹ ᱯᱚᱨᱮ ᱵᱮᱱ ᱩᱛᱟᱹᱨ ᱠᱮᱜᱼᱟᱭ᱾ ᱛᱚ ᱢᱤᱫᱴᱟᱝ ᱯᱟᱨᱚᱢᱮᱱᱟ, ᱟᱨᱦᱚᱸ ᱢᱤᱫᱴᱟᱝ ᱮᱢᱚᱜ ᱢᱮ, ᱚᱱᱟ ᱦᱚᱸ ᱯᱟᱨᱚᱢᱮᱱᱟ, ᱟᱨᱦᱚᱸ ᱢᱤᱫᱴᱟᱝ ᱮᱢᱚᱜ ᱢᱮ᱾ ᱛᱚ ᱩᱱᱠᱩ ᱠᱳᱢᱯᱟᱱᱤ ᱥᱟᱞᱟᱜ ᱨᱚᱯᱚᱲ ᱢᱮ, ᱵᱟᱠᱷᱟᱡ ᱩᱱᱠᱩ ᱠᱳᱢᱯᱟᱱᱤ ᱱᱳᱴᱤᱥ ᱵᱷᱮᱡᱟ ᱟᱠᱚᱢ, ᱱᱳᱴᱤᱥ ᱵᱷᱮᱡᱟ ᱠᱟᱛᱮ ᱩᱱᱠᱩ ᱦᱚᱦᱚ ᱟᱠᱚᱢ, ᱵᱤᱪᱟᱹᱨ ᱦᱚᱦᱚᱭ ᱢᱮ, ᱩᱱᱠᱩ ᱥᱟᱞᱟᱜ ᱨᱚᱯᱚᱲ ᱢᱮ, ᱪᱮᱫ ᱠᱚ ᱞᱟᱹᱭᱮᱜᱼᱟ ᱪᱮᱫ ᱵᱟᱝ᱾ ᱟᱢ ᱚᱱᱟ ᱵᱟᱝ ᱠᱚᱨᱟᱣ ᱠᱟᱛᱮ ᱮᱢ ᱵᱮᱱ ᱩᱛᱟᱹᱨ ᱠᱮᱜᱼᱟ᱾ ᱟᱨᱮ ᱚᱱᱠᱟ ᱢᱟ ᱪᱟᱹᱠᱨᱤ ᱯᱷᱤᱞᱰ ᱨᱮᱦᱚᱸ, ᱪᱟᱹᱠᱨᱤ ᱠᱷᱮᱛᱨᱚ ᱨᱮᱦᱚᱸ ᱡᱩᱫᱤ ᱢᱤᱫᱴᱟᱝ ᱯᱷᱚᱨᱢ ᱟᱯᱞᱟᱭ ᱟᱠᱟᱱᱟ, ᱮᱠᱡᱟᱢ ᱦᱩᱭᱩᱜ ᱞᱟᱹᱜᱤᱫ, ᱚᱱᱟ ᱦᱚᱸ ᱪᱮᱫ ᱛᱟᱨ ᱮᱴᱠᱮᱴᱚᱬᱮ ᱠᱷᱟᱹᱛᱤᱨ ᱟᱨᱦᱚᱸ ᱠᱚ ᱯᱳᱥᱴᱯᱳᱱᱰ ᱮᱫᱼᱟ, ᱦᱟᱱᱛᱮ ᱠᱚ ᱜᱷᱩᱸᱪᱟᱹᱭᱮᱫᱼᱟ᱾ ᱚᱱᱟ ᱨᱮᱦᱚᱸ ᱡᱩᱫᱤ ᱵᱟᱝ ᱜᱟᱱᱚᱜ ᱠᱟᱱᱟ, ᱟᱨᱦᱚᱸ ᱠᱚ ᱜᱷᱩᱸᱪᱟᱹᱭᱮᱫᱼᱟ᱾ ᱚᱱᱠᱟᱜᱮ ᱨᱮᱡᱤᱥᱴᱨᱮᱥᱚᱱ ᱡᱚᱠᱷᱚᱱ ᱯᱷᱚᱨᱢ ᱟᱯᱞᱟᱭ ᱠᱚ ᱦᱩᱭᱩᱜ ᱠᱟᱱᱟ ᱪᱟᱹᱠᱨᱤ ᱵᱟᱠᱷᱨᱟ, ᱚᱱᱟ ᱠᱮᱥ ᱨᱮᱦᱚᱸ ᱚᱱᱠᱟ ᱦᱩᱭᱩᱜ ᱠᱟᱱᱟ᱾ ᱚᱱᱟ ᱠᱚ ᱠᱮᱥ ᱨᱮ ᱡᱩᱫᱤ ᱪᱟᱹᱠᱨᱤ ᱠᱮᱥ ᱨᱮ ᱦᱩᱭᱩᱜ ᱠᱟᱱᱟ, ᱛᱚᱵᱮ ᱫᱚ ᱱᱚᱰᱮ ᱨᱮᱡᱤᱥᱴᱨᱮᱥᱚᱱ ᱠᱮᱥ ᱨᱮ ᱪᱮᱫᱟᱜ ᱵᱟᱭ ᱦᱩᱭᱩᱜᱼᱟ? ᱡᱮ ᱢᱤᱫᱴᱮᱱ ᱰᱮᱰᱞᱟᱭᱤᱱ ᱥᱮᱴᱮᱨᱮᱱᱟ, ᱚᱱᱟ ᱰᱮᱰᱞᱟᱭᱤᱱ ᱠᱨᱚᱥ ᱮᱱᱟ, ᱵᱮᱱ ᱩᱛᱟᱹᱨ ᱠᱮᱜᱼᱟᱢ᱾ ᱵᱟᱰᱟᱭ ᱫᱚᱨᱠᱟᱨ ᱱᱤᱛ ᱚᱠᱟ ᱫᱩᱱᱤᱭᱟᱹ ᱨᱮ ᱤᱧ ᱢᱤᱱᱟᱹᱧᱟ᱾ ᱟᱢ ᱫᱚ ᱥᱮᱫᱟᱭ ᱨᱤᱱᱤᱡ ᱦᱚᱲᱮᱢ ᱦᱩᱭ ᱠᱚᱜᱼᱟ, ᱚᱱᱟ ᱠᱷᱟᱹᱛᱤᱨ ᱵᱟᱢ ᱴᱷᱤᱠᱟᱹ ᱫᱟᱲᱮᱭᱟᱜ ᱠᱟᱱᱟ᱾ ᱱᱤᱛ ᱚᱠᱟ ᱫᱩᱱᱤᱭᱟᱹ ᱨᱮ ᱟᱢ ᱢᱮᱱᱟᱢᱟ, ᱚᱠᱟ ᱡᱩᱜᱽ ᱨᱮ ᱢᱮᱱᱟᱢᱟ, ᱚᱱᱟ ᱵᱟᱲᱟᱭ ᱫᱚᱨᱠᱟᱨ᱾ ᱱᱤᱛᱟᱜ ᱡᱩᱜᱽ ᱫᱚ ᱰᱤᱡᱤᱴᱟᱞ ᱡᱩᱜᱽ ᱠᱟᱱᱟ, ᱥᱳᱥᱟᱞ ᱢᱤᱰᱤᱭᱟ ᱡᱩᱜᱽ ᱠᱟᱱᱟ᱾ ᱠᱷᱟᱹᱞᱤ ᱥᱳᱥᱟᱞ ᱢᱤᱰᱤᱭᱟ ᱠᱷᱟᱹᱞᱤ ᱤᱭᱩᱡᱽ ᱟᱨ ᱮᱱᱴᱟᱨᱴᱮᱱᱢᱮᱱᱴ ᱵᱟᱠᱷᱨᱟ ᱫᱚ ᱵᱟᱠᱚ ᱤᱭᱩᱡᱽ ᱮᱜᱼᱟ ᱦᱚᱲ᱾ ᱟᱹᱰᱤᱜᱟᱱ ᱥᱤᱠᱷᱱᱟᱹᱛ ᱧᱟᱢᱚᱜ ᱵᱟᱠᱷᱨᱟ ᱦᱚᱸᱠᱚ ᱤᱭᱩᱡᱽ ᱮᱜᱼᱟ᱾ ᱟᱹᱰᱤᱜᱟᱱ ᱥᱴᱩᱰᱮᱱᱴ ᱥᱳᱥᱟᱞ ᱢᱤᱰᱤᱭᱟ ᱪᱮᱛᱟᱱ ᱨᱮᱠᱚ ᱰᱤᱯᱮᱱᱰ ᱮᱜᱼᱟ, ᱢᱟᱱᱮ ᱚᱸᱰᱮ ᱠᱷᱚᱡ ᱠᱤᱪᱷᱩᱜᱟᱱ ᱪᱮᱫ ᱠᱟᱛᱮᱫ ᱩᱱᱠᱩ ᱪᱟᱹᱠᱨᱤ ᱠᱚᱠᱚ ᱮᱯᱞᱟᱭᱮᱜᱼᱟ, ᱚᱸᱰᱮ ᱠᱷᱚᱡ ᱠᱚ ᱯᱟᱲᱦᱟᱜ ᱠᱟᱱᱟ ᱥᱳᱥᱟᱞ ᱢᱤᱰᱤᱭᱟ᱾ ᱟᱨ ᱤᱧ ᱞᱟᱹᱭ ᱠᱮᱫ ᱠᱟᱛᱷᱟ, ᱥᱳᱥᱟᱞ ᱢᱤᱰᱤᱭᱟ ᱪᱮᱛᱟᱱ ᱨᱮ ᱟᱹᱰᱤᱜᱟᱱ ᱦᱚᱲ ᱫᱚ ᱨᱳᱡᱽᱜᱟᱨ ᱠᱚ ᱧᱟᱢᱮᱜᱼᱟ, ᱚᱱᱟ ᱨᱮᱠᱚ ᱠᱟᱹᱢᱤᱭᱮᱜᱼᱟ᱾ ᱩᱱᱠᱩᱣᱟᱜ ᱠᱟᱹᱢᱤ ᱨᱮᱱᱟᱜ ᱴᱷᱟᱶ ᱜᱮ ᱡᱩᱫᱤᱢ ᱵᱚᱱᱫᱟ, ᱪᱤᱠᱟᱹ ᱛᱮᱠᱚ ᱟᱲᱟᱜ ᱢᱟ? ᱱᱚᱝᱠᱟᱱ ᱜᱷᱚᱴᱚᱱᱟ ᱜᱷᱚᱴᱟᱣ ᱠᱟᱱᱟ ᱱᱮᱯᱟᱞ ᱨᱮ, ᱢᱟᱱᱮ ᱥᱳᱥᱟᱞ ᱢᱤᱰᱤᱭᱟ ᱵᱚᱱᱫ ᱠᱮᱜᱼᱟᱭ ᱡᱚᱠᱷᱚᱱ ᱥᱚᱨᱠᱟᱨ, ᱢᱟᱱᱮ ᱪᱮᱫ ᱤᱧ ᱞᱟᱹᱭᱟ, ᱟᱹᱰᱤ ᱫᱩᱠ᱾ ᱢᱟᱱᱮ ᱱᱩᱱᱟᱹᱜ ᱯᱨᱚᱴᱮᱥᱴᱚᱨ ᱢᱮᱱᱫᱚ ᱱᱩᱱᱟᱹᱜ ᱦᱚᱲ ᱟᱱᱫᱳᱞᱚᱱᱠᱟᱨᱤ ᱦᱮᱡ ᱠᱟᱛᱮᱫ ᱠᱚ ᱟᱱᱫᱳᱞᱚᱱ ᱠᱮᱜᱼᱟ᱾ ᱢᱟᱱᱮ ᱱᱤᱛᱚᱜ ᱢᱟ ᱩᱱᱤ ᱯᱨᱚᱫᱷᱟᱱ ᱢᱚᱱᱛᱨᱤᱭᱟᱜ ᱚᱱᱟ ᱵᱟᱥᱚᱵᱷᱚᱵᱚᱱ ᱠᱚ, ᱡᱟᱦᱟᱸ ᱢᱟᱨᱮ ᱵᱟᱥᱚᱵᱷᱚᱵᱚᱱ, ᱚᱱᱟ ᱠᱚᱠᱚ ᱟᱛᱟᱨᱟᱜ ᱠᱟᱱᱟ᱾ ᱨᱳᱰ ᱯᱷᱳᱰ ᱯᱩᱨᱟᱹ ᱡᱟᱢ ᱪᱟᱵᱟ, ᱟᱛᱟᱨᱟᱜ ᱠᱟᱱᱟ ᱠᱚ, ᱟᱹᱰᱤ ᱵᱟᱝ ᱴᱷᱤᱠ᱾ ᱩᱱᱟᱹᱜ ᱯᱩᱨᱟᱹ ᱦᱟᱝᱜᱟᱢᱟ ᱢᱟᱱᱮ ᱪᱟᱹᱞᱩ ᱟᱠᱟᱱᱟ᱾ ᱯᱩᱞᱤᱥ ᱢᱮᱫ ᱡᱟᱹᱯᱤᱫ ᱟᱛᱮᱫ ᱠᱚ ᱴᱷᱩᱭᱮᱫ ᱠᱚᱣᱟ᱾ ᱢᱟᱱᱮ ᱡᱟᱦᱟᱸᱭ ᱠᱚᱠᱚ ᱯᱨᱚᱴᱮᱥᱴ ᱮᱜᱼᱟ, ᱩᱱᱠᱩ ᱠᱚ ᱴᱷᱩ ᱦᱚᱪᱚᱜ ᱠᱟᱱᱟ᱾ ᱟᱨ ᱜᱚᱡ ᱦᱚᱸᱠᱚ ᱜᱚᱡ ᱦᱩᱭᱮᱱ ᱜᱮᱭᱟ ᱟᱭᱢᱟ ᱜᱟᱱ ᱦᱚᱲ᱾ ᱯᱟᱵᱽᱞᱤᱠ, ᱢᱟᱱᱮ ᱡᱟᱦᱟᱸᱭ ᱠᱚ ᱯᱨᱚᱴᱮᱥᱴ ᱮᱜᱼᱟ, ᱩᱱᱠᱩ ᱠᱚ ᱜᱚᱡ ᱮᱱ ᱜᱮᱭᱟ᱾ ᱯᱩᱞᱤᱥ ᱥᱟᱞᱟᱜ ᱩᱱᱠᱩ ᱦᱚᱸ ᱞᱟᱹᱲᱦᱟᱹᱭ ᱠᱚ ᱡᱟᱹᱨᱤ ᱠᱟᱜᱼᱟ᱾ ᱡᱚᱠᱷᱚᱱ ᱯᱩᱞᱤᱥ ᱠᱚ ᱴᱷᱩᱭᱮᱫ ᱠᱚᱣᱟ, ᱚᱱᱠᱟ ᱜᱮ ᱩᱱᱠᱩ ᱦᱚᱸ ᱦᱟᱱᱟ ᱱᱟᱣᱟ ᱡᱤᱱᱤᱥ ᱛᱮᱠᱚ ᱪᱟᱯᱟᱫᱮᱫ ᱠᱚᱣᱟ, ᱵᱟᱠᱷᱟᱡ ᱚᱱᱟ ᱚᱲᱟᱜ ᱠᱚᱠᱚ ᱟᱛᱟᱨᱟᱜ ᱠᱟᱱᱟ, ᱜᱟᱹᱰᱤ ᱠᱚᱠᱚ ᱟᱛᱟᱨᱟᱜ ᱠᱟᱱᱟ᱾ ᱱᱚᱝᱠᱟᱱ ᱥᱤᱪᱩᱭᱮᱥᱚᱱ ᱧᱮᱞᱚᱜᱚᱜ ᱠᱟᱱᱟ ᱱᱮᱯᱟᱞ ᱨᱮ᱾ ᱦᱩᱰᱤᱧ ᱦᱩᱰᱤᱧ ᱵᱷᱩᱞ ᱠᱷᱟᱹᱛᱤᱨ ᱛᱤᱱ ᱢᱟᱨᱟᱝ ᱮᱴᱠᱮᱴᱚᱬᱮ, ᱵᱷᱟᱹᱵᱤ ᱛᱟᱵᱚᱱ ᱯᱮ᱾ ᱢᱟᱱᱮ ᱱᱚᱣᱟ ᱫᱚ ᱦᱩᱰᱤᱧ ᱦᱩᱰᱤᱧ ᱮᱴᱠᱮᱴᱚᱬᱮ ᱫᱚ ᱵᱟᱝᱟ, ᱟᱹᱰᱤ ᱢᱟᱨᱟᱝ ᱮᱴᱠᱮᱴᱚᱬᱮ ᱦᱩᱭ ᱟᱠᱟᱱᱟ᱾ ᱟᱨ ᱱᱚᱣᱟ ᱵᱷᱩᱞ ᱫᱚ ᱦᱩᱰᱤᱧ ᱦᱩᱰᱤᱧᱟ, ᱠᱷᱟᱹᱞᱤ ᱵᱟᱠᱚ ᱨᱮᱡᱤᱥᱴᱨᱮᱥᱚᱱ ᱠᱟᱜᱼᱟ᱾ ᱨᱮᱡᱤᱥᱴᱨᱮᱥᱚᱱ ᱞᱮᱠᱷᱟᱱ ᱛᱤᱱᱟᱹᱜ ᱜᱟᱱ ᱯᱩᱭᱥᱟᱹᱢ ᱧᱟᱢ ᱠᱮᱭᱟ, ᱤᱱᱟᱹ ᱜᱮᱛᱚ᱾ ᱩᱱᱠᱩ ᱡᱩᱫᱤ ᱠᱚ ᱨᱮᱡᱤᱥᱴᱨᱮᱥᱚᱱᱟ, ᱛᱤᱱᱟᱹᱜ ᱜᱟᱱ ᱯᱩᱭᱥᱟᱹ ᱥᱚᱨᱠᱟᱨᱮ ᱧᱟᱢᱟᱭ, ᱮᱱᱮ ᱤᱱᱟᱹ ᱜᱮ ᱦᱟᱸᱜ ᱠᱟᱹᱢᱤ ᱫᱚ᱾ ᱚᱱᱮ ᱚᱱᱟ ᱯᱩᱭᱥᱟᱹ ᱦᱟᱸᱜ ᱵᱟᱭ ᱧᱟᱢ ᱞᱮᱜᱼᱟᱭ, ᱵᱟᱠᱚ ᱟᱸᱡᱚᱢ ᱞᱮᱫ ᱛᱟᱭᱟ ᱠᱟᱛᱷᱟ᱾ ᱵᱟᱠᱚ ᱟᱸᱡᱚᱢ ᱢᱮᱱ ᱫᱚ ᱦᱩᱭ ᱠᱚᱜᱼᱟ, ᱩᱱᱠᱩ ᱴᱷᱮᱱ ᱠᱷᱚᱵᱚᱨ ᱵᱟᱝ ᱥᱮᱴᱮᱨ ᱠᱚᱜᱼᱟ, ᱵᱟᱠᱷᱟᱡ ᱫᱚ ᱩᱱᱠᱩ ᱥᱟᱞᱟᱜ ᱵᱟᱭ ᱨᱚᱯᱚᱲ ᱠᱚᱜᱼᱟᱭ᱾ ᱢᱤᱫᱴᱮᱡ ᱡᱟᱦᱟᱱᱟᱜ ᱛᱚ ᱮᱴᱠᱮᱴᱚᱬᱮ ᱦᱮᱱᱟᱜ ᱠᱟᱜᱼᱟ, ᱚᱱᱟ ᱥᱚᱢᱟᱫᱷᱟᱱ ᱨᱮᱱᱟᱜ ᱦᱚᱨ ᱦᱚᱸ ᱛᱟᱦᱮᱸ ᱠᱚᱜᱼᱟ, ᱩᱱᱠᱩ ᱥᱟᱞᱟᱜ ᱨᱚᱯᱚᱲ ᱫᱚᱨᱠᱟᱨ᱾ ᱟᱢ ᱫᱚ ᱚᱱᱟ ᱵᱟᱝ ᱤᱭᱟᱹ ᱠᱟᱛᱮᱫ ᱰᱟᱭᱨᱮᱠᱴ ᱮᱢ ᱵᱮᱱ ᱜᱚᱫ ᱠᱟᱜᱼᱟ᱾ ᱵᱟᱯᱟ, ᱤᱧ ᱢᱟᱧ ᱱᱚᱣᱟ ᱠᱟᱛᱷᱟ ᱩᱭᱦᱟᱹᱨ ᱠᱟᱛᱮ ᱵᱚᱛᱚᱨᱤᱧ ᱵᱩᱡᱷᱟᱹᱣᱟ, ᱡᱩᱫᱤ ᱤᱱᱰᱤᱭᱟ ᱨᱮ ᱱᱚᱣᱟ ᱜᱷᱚᱴᱚᱱᱟ ᱜᱷᱚᱴᱟᱜᱼᱟ ᱥᱮ, ᱪᱮᱫ ᱪᱤᱠᱟᱹᱜᱼᱟ? ᱤᱧ ᱫᱚ ᱱᱚᱣᱟ ᱫᱚ ᱵᱟᱹᱧ ᱪᱤᱱᱛᱟᱹᱜ ᱠᱟᱱᱟ ᱡᱮ ᱤᱭᱩᱴᱩᱵᱟᱨ ᱠᱚᱣᱟᱜ ᱪᱮᱫ ᱦᱩᱭᱩᱜᱼᱟ, ᱨᱳᱡᱽᱜᱟᱨ ᱚᱠᱟ ᱠᱷᱚᱡ ᱠᱚ ᱧᱟᱢᱟ, ᱚᱱᱟ ᱫᱚ ᱵᱟᱹᱧ ᱪᱤᱱᱛᱟᱹᱜ ᱠᱟᱱᱟ᱾ ᱨᱳᱡᱽᱜᱟᱨ ᱫᱚ ᱦᱟᱱᱛᱮ ᱱᱟᱛᱮ ᱠᱷᱚᱡ ᱠᱚ ᱧᱟᱢ ᱜᱮᱭᱟ, ᱡᱚᱛᱚ ᱦᱚᱲ ᱡᱮ ᱡᱟᱦᱟᱨ ᱯᱷᱤᱞᱰ ᱨᱮ ᱢᱮᱱᱟᱜ ᱠᱟᱜ ᱠᱚᱣᱟ᱾ ᱢᱟᱱᱮ ᱪᱮᱫ ᱤᱧ ᱞᱟᱹᱭᱟ, ᱚᱠᱚᱭ ᱤᱭᱩᱴᱩᱵᱽ ᱥᱟᱞᱟᱜ ᱛᱮ ᱮᱴᱟᱜ ᱵᱤᱡᱽᱱᱮᱥ ᱠᱚᱠᱚ ᱠᱷᱩᱞᱟᱹᱣ ᱦᱩᱭ ᱠᱮᱫ ᱜᱮᱭᱟ, ᱚᱠᱚᱭ ᱛᱟᱨ ᱦᱟᱸᱜ ᱱᱚᱣᱟ ᱵᱚᱱᱫᱚᱜ ᱠᱷᱟᱱ ᱟᱨᱦᱚᱸ ᱪᱮᱫ ᱨᱮ ᱛᱟᱨᱮ ᱠᱟᱹᱢᱤᱭᱟᱭ, ᱠᱳᱢᱯᱟᱱᱤ ᱠᱚ ᱯᱮᱨᱮᱡ ᱟᱠᱟᱱᱟ, ᱪᱟᱥᱵᱟᱥ ᱠᱚᱦᱚᱸ ᱢᱮᱱᱟᱜ ᱜᱮᱭᱟ, ᱦᱟᱱᱛᱮ ᱱᱟᱛᱮ ᱠᱚ ᱪᱟᱞᱟᱜᱼᱟ᱾ ᱡᱮ ᱤᱭᱩᱴᱩᱵᱽ ᱵᱚᱱᱫ ᱮᱱ ᱠᱷᱟᱱ ᱠᱚ ᱜᱩᱡᱩᱜᱼᱟ, ᱡᱮ ᱩᱠᱩᱨ ᱢᱟᱲᱟᱝ ᱢᱟ ᱵᱟᱠᱚ ᱜᱩᱡᱩᱜ ᱠᱟᱱ ᱛᱟᱦᱮᱸᱫ ᱤᱭᱩᱴᱩᱵᱽ ᱵᱟᱝ ᱛᱟᱦᱮᱸ ᱡᱚᱠᱷᱚᱱ, ᱚᱱᱠᱟ ᱜᱮ ᱦᱟᱱᱛᱮ ᱱᱟᱛᱮ ᱪᱟᱵᱟᱜᱼᱟ᱾ ᱢᱮᱱᱠᱷᱟᱱ ᱥᱚᱨᱠᱟᱨ ᱵᱟᱭ ᱛᱟᱦᱮᱱᱟᱭ ᱮᱠ ᱨᱮ, ᱛᱟᱯᱚᱨᱮ ᱱᱚᱣᱟ ᱫᱤᱥᱚᱢ ᱨᱮᱱᱟᱜ ᱦᱟᱞᱚᱛ ᱪᱮᱫ ᱪᱤᱠᱟᱹᱜᱼᱟ, ᱚᱱᱟ ᱩᱭᱦᱟᱹᱨ ᱞᱮᱠᱷᱟᱱ ᱛᱷᱟᱨ ᱛᱷᱟᱨᱟᱣ ᱵᱩᱡᱷᱟᱹᱜ ᱠᱟᱱᱟ᱾ ᱢᱟᱱᱮ ᱱᱮᱯᱟᱞ ᱫᱚ ᱦᱩᱰᱤᱧ ᱦᱩᱰᱤᱧ ᱫᱤᱥᱚᱢ ᱠᱟᱱᱟ, ᱚᱸᱰᱮ ᱡᱩᱫᱤ ᱱᱚᱝᱠᱟ ᱯᱨᱚᱴᱮᱥᱴ ᱦᱩᱭᱱᱟ, ᱱᱩᱱᱟᱹᱜ ᱡᱩᱫᱤ ᱜᱚᱱᱰᱚᱜᱳᱞ, ᱚᱲᱟᱜ ᱠᱚᱠᱚ ᱟᱛᱟᱨᱟᱜ ᱠᱟᱱᱟ, ᱛᱚᱵᱮ ᱫᱚ ᱤᱱᱰᱤᱭᱟ ᱵᱷᱤᱛᱤᱨ ᱨᱮᱫᱚ ᱪᱮᱫ ᱦᱩᱭᱩᱜᱼᱟ? ᱤᱱᱰᱤᱭᱟ ᱵᱷᱤᱛᱤᱨ ᱨᱮᱢᱟ ᱠᱷᱟᱹᱞᱤ ᱠᱚ ᱢᱟᱜᱚᱜᱼᱟ, ᱠᱷᱟᱹᱞᱤ ᱜᱮ ᱛᱟᱯᱟᱢ, ᱢᱟᱱᱮ ᱟᱹᱰᱤ ᱵᱷᱚᱭᱟᱱᱚᱠ ᱛᱟᱯᱟᱢ ᱦᱩᱭᱩᱜᱼᱟ᱾ ᱱᱮᱛᱟ ᱢᱚᱱᱛᱨᱤ ᱡᱟᱦᱟᱸ ᱛᱤᱱᱟᱹᱜ ᱦᱮᱱᱟᱜ ᱠᱚᱣᱟ ᱡᱷᱚᱛᱚ ᱠᱚ ᱢᱟᱜ ᱥᱟᱯᱷᱟ ᱤᱫᱤ ᱠᱚᱣᱟ᱾ ᱢᱟᱱᱮ ᱯᱩᱞᱤᱥ ᱡᱟᱦᱟᱸ ᱛᱤᱱᱟᱹᱜ ᱦᱮᱱᱟᱜ ᱠᱚᱣᱟ ᱥᱮ, ᱩᱱᱠᱩ ᱫᱟᱲᱮ ᱵᱟᱠᱚ ᱫᱟᱲᱮᱭᱟᱜᱼᱟ᱾ ᱥᱳᱥᱟᱞ ᱢᱤᱰᱤᱭᱟ ᱪᱮᱛᱟᱱ ᱨᱮ ᱱᱤᱛᱚᱜ ᱱᱩᱱᱟᱹᱜ ᱦᱚᱲ ᱠᱚ ᱰᱤᱯᱮᱱᱰ ᱠᱟᱜᱼᱟ ᱥᱮ, ᱢᱟᱱᱮ ᱥᱚᱨᱠᱟᱨ ᱪᱟᱹᱠᱨᱤ ᱵᱟᱭ ᱮᱢ ᱫᱟᱲᱮᱭᱟᱠᱚ ᱠᱟᱱᱟ, ᱯᱩᱨᱟᱹ ᱵᱟᱲᱟᱭᱚᱜ ᱠᱟᱱᱟ᱾ ᱥᱚᱨᱠᱟᱨ ᱪᱟᱹᱠᱨᱤ ᱵᱟᱭ ᱮᱢ ᱫᱟᱲᱮᱭᱟᱠᱚ ᱠᱟᱱᱟᱭ᱾ ᱥᱚᱨᱠᱟᱨ ᱵᱟᱭ ᱮᱢ ᱫᱟᱲᱮᱭᱟᱠᱚ ᱠᱟᱱ ᱠᱷᱟᱹᱛᱤᱨ ᱱᱤᱛᱚᱜ ᱥᱳᱥᱟᱞ ᱢᱤᱰᱤᱭᱟ ᱨᱮ ᱡᱷᱚᱛᱚ ᱦᱚᱲ ᱠᱚ ᱪᱟᱞᱟᱜ ᱠᱟᱱᱟ, ᱥᱳᱥᱟᱞ ᱢᱤᱰᱤᱭᱟ ᱨᱮ ᱪᱟᱹᱠᱨᱤ ᱠᱚ ᱧᱟᱢ ᱠᱟᱜᱼᱟ᱾ ᱞᱟᱹᱭ ᱜᱟᱱᱚᱜᱚᱜᱼᱟ, ᱪᱟᱹᱠᱨᱤ ᱠᱟᱜᱼᱟ ᱠᱚ᱾ ᱯᱩᱭᱥᱟᱹ ᱡᱩᱫᱤ ᱢᱚᱱᱛᱷᱞᱤ ᱢᱤᱫ ᱦᱚᱲ 10, 12 ᱦᱟᱡᱟᱨ, 15 ᱦᱟᱡᱟᱨ, 20 ᱦᱟᱡᱟᱨ ᱮ ᱮᱢᱟᱢ ᱠᱟᱱᱟ, ᱛᱚᱵᱮᱢ ᱪᱟᱹᱠᱨᱤ ᱠᱟᱜᱼᱟ᱾ ᱠᱷᱟᱹᱞᱤ ᱤᱱᱟᱹᱜ ᱢᱟ ᱵᱟᱝ ᱫᱚ, 20-15 ᱦᱟᱡᱟᱨ ᱫᱚ ᱵᱟᱝᱟ, ᱥᱚᱨᱠᱟᱨᱟᱜ ᱯᱨᱚᱢᱳᱥᱚᱱ ᱯᱨᱚᱢᱳᱥᱚᱱ ᱛᱮ ᱡᱟᱦᱟᱸ ᱢᱩᱪᱟᱹᱫ ᱯᱨᱚᱢᱳᱥᱚᱱ ᱥᱮ, ᱚᱱᱟ ᱠᱚᱦᱚᱸ ᱠᱚ ᱯᱟᱨᱚᱢᱮᱜᱼᱟ ᱥᱳᱥᱟᱞ ᱢᱤᱰᱤᱭᱟ ᱨᱮ᱾ ᱢᱤᱢᱤᱫᱴᱟᱝ ᱦᱚᱲ ᱞᱟᱠᱷ ᱞᱟᱠᱷ, 10 ᱞᱟᱠᱷ, 15 ᱞᱟᱠᱷ ᱠᱚ ᱧᱟᱢᱮᱜᱼᱟ ᱢᱚᱱᱛᱷᱞᱤ᱾ ᱢᱤᱢᱤᱫᱴᱟᱝ ᱦᱚᱲ ᱠᱩᱴᱤ ᱫᱷᱟᱹᱵᱤᱡ ᱠᱚ ᱥᱮᱴᱮᱨᱮᱜᱼᱟ ᱢᱚᱱᱛᱷᱞᱤ᱾ ᱥᱚᱨᱠᱟᱨ ᱚᱠᱟ ᱪᱟᱹᱠᱨᱤ ᱨᱮ ᱠᱩᱴᱤ ᱴᱟᱠᱟ ᱫᱚᱨᱢᱟ? ᱯᱨᱚᱫᱷᱟᱱ ᱢᱚᱱᱛᱨᱤᱭᱟᱜ ᱜᱮ ᱩᱱᱟᱹᱜ ᱫᱚᱨᱢᱟ ᱵᱟᱹᱱᱩᱜᱼᱟ, ᱨᱟᱥᱴᱨᱚᱯᱚᱛᱤᱭᱟᱜ ᱩᱱᱟᱹᱜ ᱢᱚᱱᱛᱷᱞᱤ ᱫᱚᱨᱢᱟ ᱵᱟᱹᱱᱩᱜᱼᱟ, ᱟᱨ ᱛᱚᱵᱮ ᱪᱤᱞᱤ ᱪᱟᱹᱠᱨᱤᱭᱟᱜ ᱩᱱᱟᱹᱜ ᱴᱟᱠᱟ ᱫᱚᱨᱢᱟ ᱛᱟᱦᱮᱸ ᱠᱚᱜᱼᱟ? IAS OAS ᱠᱚᱣᱟᱜ ᱩᱱᱟᱹᱜ ᱫᱚᱨᱢᱟ ᱵᱟᱹᱱᱩᱜᱼᱟ᱾ ᱛᱚᱵᱮ ᱨᱟᱥᱴᱨᱚᱯᱚᱛᱤ ᱠᱚᱣᱟᱜ ᱡᱩᱫᱤ ᱫᱚᱨᱢᱟ ᱩᱱᱟᱹᱜ ᱵᱟᱹᱱᱩᱜᱼᱟ, ᱛᱚᱵᱮ ᱫᱚ ᱚᱠᱟᱨᱮ ᱦᱟᱸᱜ ᱮ ᱠᱚᱢᱯᱮᱭᱟᱨᱚᱜ ᱠᱟᱱᱟᱭ ᱥᱚᱨᱠᱟᱨ ᱟᱨ ᱱᱩᱭ ᱤᱭᱩᱴᱩᱵᱽ ᱠᱚ ᱵᱟᱠᱷᱟᱡ ᱯᱷᱮᱥᱵᱩᱠ ᱠᱚ? ᱯᱷᱮᱥᱵᱩᱠ ᱠᱚᱨᱮ ᱠᱷᱚᱡ, ᱤᱭᱩᱴᱩᱵᱽ ᱠᱚᱨᱮ ᱠᱷᱚᱡ ᱱᱩᱠᱩ ᱡᱮ ᱴᱟᱠᱟ ᱡᱟᱦᱟᱸ ᱞᱮᱠᱟ ᱠᱚ ᱠᱟᱢᱟᱣᱮᱫ ᱥᱮ, ᱠᱩᱴᱤ ᱴᱟᱠᱟ ᱢᱚᱱᱛᱷᱞᱤ, ᱢᱤᱫ ᱪᱟᱸᱫᱳ ᱨᱮ ᱠᱩᱴᱤ ᱴᱟᱠᱟ᱾ ᱚᱱᱟ ᱠᱷᱟᱹᱛᱤᱨ ᱦᱟᱱᱮ ᱢᱟᱱᱮ ᱫᱟᱢ ᱫᱟᱢ ᱜᱟᱹᱰᱤ ᱠᱚᱠᱚ ᱫᱮᱡᱚᱜ ᱠᱟᱱᱟ᱾ ᱡᱟᱦᱟᱸᱭ ᱥᱟᱭᱠᱮᱞ ᱮ ᱫᱮᱡᱚᱜ ᱠᱟᱱ ᱛᱟᱦᱮᱸᱫ, ᱩᱱᱤ ᱠᱟᱨ ᱮ ᱫᱮᱡᱚᱜ ᱠᱟᱱᱟᱭ, ᱡᱟᱦᱟᱸᱭ ᱠᱟᱨ ᱮ ᱫᱮᱡᱚᱜ ᱠᱟᱱ ᱛᱟᱦᱮᱸᱫ, ᱩᱱᱤ ᱦᱟᱱᱮ ᱫᱟᱢ ᱜᱟᱹᱰᱤ ᱫᱮᱡᱚᱜ ᱠᱟᱱᱟᱭ, ᱩᱱᱤ ᱩᱰᱟᱹᱱ ᱛᱮ ᱫᱟᱬᱟᱱ ᱠᱟᱱᱟᱭ᱾ ᱚᱱᱠᱟ ᱦᱩᱭᱩᱜ ᱠᱟᱱᱟ ᱟᱨ ᱚᱱᱠᱟ ᱠᱚ ᱫᱟᱬᱟᱱ ᱠᱟᱱᱟ᱾ ᱚᱱᱟ ᱠᱷᱟᱹᱛᱤᱨ ᱥᱚᱨᱠᱟᱨᱟᱜ ᱫᱚᱨᱢᱟ, ᱱᱩᱠᱩ ᱤᱭᱩᱴᱩᱵᱽ ᱠᱚᱣᱟᱜ, ᱥᱳᱥᱟᱞ ᱢᱤᱰᱤᱭᱟ ᱫᱚᱨᱢᱟ ᱫᱚ ᱟᱹᱰᱤ ᱦᱮᱞ ᱮᱱᱰ ᱦᱮᱵᱮᱱ ᱰᱤᱯᱷᱟᱨᱮᱱᱥ, ᱟᱹᱰᱤ ᱢᱟᱨᱟᱝ ᱰᱤᱯᱷᱟᱨᱮᱱᱥ ᱢᱮᱱᱟᱜ ᱠᱟᱜᱼᱟ, ᱟᱠᱟᱥ ᱯᱟᱛᱟᱞ ᱨᱮᱱᱟᱜ ᱰᱤᱯᱷᱟᱨᱮᱱᱥ ᱢᱮᱱᱟᱜ ᱠᱟᱜᱼᱟ᱾ ᱢᱟᱱᱮ ᱥᱚᱨᱠᱟᱨ ᱫᱚ ᱩᱱᱟᱹᱜ ᱴᱟᱠᱟ ᱫᱚ ᱵᱟᱭ ᱮᱢ ᱫᱟᱲᱮᱭᱟᱠᱚᱣᱟ᱾ ᱛᱚ ᱱᱚᱣᱟ ᱱᱚᱝᱠᱟᱱ ᱥᱳᱥᱟᱞ ᱢᱤᱰᱤᱭᱟ ᱠᱚᱨᱮ, ᱱᱚᱣᱟ ᱯᱞᱟᱴᱯᱷᱚᱨᱢ ᱨᱮ ᱦᱚᱲ ᱠᱚ ᱪᱟᱹᱠᱨᱤᱭᱮᱫᱼᱟ ᱟᱨ ᱵᱟᱝ ᱠᱟᱹᱢᱤᱭᱮᱫᱼᱟ ᱠᱚ, ᱠᱟᱹᱢᱤ ᱠᱟᱛᱮ ᱯᱩᱭᱥᱟᱹ ᱠᱚ ᱨᱳᱡᱽᱜᱟᱨᱮᱫᱼᱟ, ᱱᱚᱣᱟ ᱜᱮ ᱡᱩᱫᱤᱢ ᱵᱚᱱᱫᱟ, ᱪᱤᱠᱟᱹ ᱛᱮᱠᱚ ᱟᱲᱟᱜ ᱢᱟ? ᱵᱟᱠᱚ ᱟᱲᱟᱜ ᱢᱟ, ᱠᱚᱥᱢᱤᱱ ᱠᱟᱲᱮ ᱵᱟᱠᱚ ᱟᱲᱟᱜ ᱢᱟ᱾ ᱯᱩᱨᱟᱹ ᱦᱟᱝᱜᱟᱢᱟ ᱢᱚᱪᱟ ᱩᱛᱟᱹᱨᱚᱜᱼᱟ ᱱᱚᱣᱟ ᱫᱩᱱᱤᱭᱟᱹ ᱨᱮ, ᱫᱩᱱᱤᱭᱟᱹ ᱩᱞᱚᱴ ᱯᱟᱞᱚᱴ ᱩᱛᱟᱹᱨᱚᱜᱼᱟ᱾ ᱢᱟᱱᱮ ᱱᱩᱠᱩ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱠᱚᱣᱟ ᱥᱮ, ᱩᱱᱠᱩ ᱦᱚᱨ ᱛᱮ ᱵᱟᱠᱚ ᱛᱟᱲᱟᱢ ᱫᱟᱲᱮᱭᱟᱜᱼᱟ᱾ ᱚᱸᱰᱮ ᱯᱨᱚᱫᱷᱟᱱ ᱢᱚᱱᱛᱨᱤ ᱱᱤᱛᱚᱜ ᱟᱸᱡᱚᱢᱚᱜ ᱠᱟᱱᱟ, ᱢᱟᱱᱮ ᱱᱮᱯᱟᱞ ᱨᱤᱱᱤᱡ ᱯᱨᱚᱫᱷᱟᱱ ᱢᱚᱱᱛᱨᱤ ᱵᱚᱛᱚᱨ ᱛᱮ ᱦᱟᱱᱮ ᱫᱩᱵᱟᱭ ᱥᱮᱱᱮ ᱪᱟᱞᱟᱜ ᱞᱟᱹᱜᱤᱫ ᱟᱭ, ᱟᱸᱡᱚᱢᱚᱜ ᱠᱟᱱᱟ᱾ ᱦᱚᱲ ᱠᱚ ᱨᱚᱯᱚᱲ ᱠᱟᱱᱟ, ᱦᱮ ᱩᱴᱷᱟᱹᱜ ᱞᱟᱹᱜᱤᱫ ᱟᱭ ᱫᱩᱵᱟᱭ᱾ ᱟᱡᱟᱜ ᱚᱲᱟᱜ ᱠᱚᱠᱚ ᱟᱛᱟᱨ ᱦᱩᱭᱟᱜ ᱜᱮᱭᱟ, ᱢᱟᱨᱮ ᱚᱲᱟᱜ ᱠᱚ᱾ ᱱᱟᱣᱟ ᱚᱲᱟᱜ ᱟᱛᱟᱨ ᱫᱚ ᱛᱤᱱ ᱢᱟᱨᱟᱝ ᱠᱟᱛᱷᱟ ᱠᱟᱱᱟ? ᱢᱟᱱᱮ ᱚᱱᱠᱟ ᱟᱠᱟᱱᱟ ᱥᱤᱪᱩᱭᱮᱥᱚᱱ᱾ ᱩᱱᱠᱩᱣᱟᱜ ᱞᱟᱹᱭ ᱫᱚ ᱟᱢ ᱥᱳᱥᱟᱞ ᱢᱤᱰᱤᱭᱟᱢ ᱵᱮᱱ ᱠᱮᱜᱼᱟ, ᱢᱟᱱᱮ ᱵᱮᱱ ᱥᱟᱞᱟᱜ ᱛᱮ ᱟᱨᱦᱚᱸ ᱟᱹᱰᱤᱜᱟᱱ ᱱᱤᱛ ᱢᱟ ᱠᱟᱨᱚᱱ ᱩᱰᱩᱠᱚᱜᱼᱟ᱾ ᱢᱤᱫᱴᱟᱝ ᱡᱩᱫᱤ ᱵᱷᱩᱞ ᱩᱰᱩᱠᱮᱱᱟ ᱥᱮ, ᱟᱫᱚ ᱟᱹᱰᱤᱜᱟᱱ ᱵᱷᱩᱞ ᱩᱰᱩᱠᱚᱜᱼᱟ᱾ ᱱᱤᱛᱚᱜ ᱠᱚ ᱞᱟᱹᱭᱮᱜᱼᱟ ᱱᱩᱭ ᱯᱨᱚᱫᱷᱟᱱ ᱢᱚᱱᱛᱨᱤ ᱟᱹᱰᱤᱜᱟᱱ ᱠᱚᱨᱚᱯᱥᱚᱱ ᱨᱮ ᱥᱟᱢᱤᱞ ᱢᱮᱱᱟᱭᱟ, ᱟᱹᱰᱤᱜᱟᱱᱮ ᱠᱚᱨᱚᱯᱥᱚᱱᱮᱜᱼᱟᱭ ᱱᱩᱭ, ᱫᱤᱥᱚᱢ ᱨᱮ ᱨᱟᱡᱽ ᱮᱜᱼᱟᱭ, ᱟᱹᱰᱤᱜᱟᱱᱮ ᱠᱚᱨᱚᱯᱥᱚᱱᱮᱜᱼᱟᱭ, ᱫᱩᱨᱱᱤᱛᱤ ᱟᱹᱰᱤᱜᱟᱱ ᱦᱩᱭᱩᱜ ᱠᱟᱱᱟ᱾ ᱱᱚᱜᱼᱚᱭ ᱱᱚᱝᱠᱟ ᱥᱳᱥᱟᱞ ᱢᱤᱰᱤᱭᱟ ᱠᱚᱭ ᱵᱮᱱᱮᱜᱼᱟᱭ᱾ ᱟᱨ ᱫᱩᱨᱱᱤᱛᱤ ᱵᱟᱝ ᱦᱩᱭᱩᱜ ᱠᱟᱱ ᱥᱳᱥᱟᱞ ᱢᱤᱰᱤᱭᱟ ᱪᱤᱠᱟᱹᱛᱮ ᱵᱮᱱᱟᱭ? ᱩᱱᱤ ᱴᱟᱠᱟ ᱥᱟᱞᱟᱜ ᱛᱟᱭ ᱢᱚᱛᱞᱚᱵ, ᱴᱟᱠᱟ ᱤᱧᱤᱧ ᱧᱟᱢ ᱢᱟ ᱵᱟᱥ᱾ ᱚᱱᱟ ᱥᱳᱥᱟᱭᱴᱤ ᱨᱮᱱ ᱦᱚᱲ ᱫᱚᱠᱚ ᱡᱟᱦᱟᱸᱭᱮᱱ ᱜᱮ, ᱱᱩᱠᱩ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱠᱚ ᱠᱟᱹᱢᱤᱭᱟ, ᱩᱱᱠᱩ ᱫᱚᱠᱚ ᱡᱟᱦᱟᱸᱭᱮᱱ ᱜᱮ, ᱜᱚᱡ ᱦᱚᱪᱚᱱᱚᱜ ᱠᱚ, ᱤᱧ ᱴᱟᱠᱟ ᱛᱤᱧ ᱫᱚ᱾ ᱱᱤᱛᱟᱜ ᱡᱩᱜᱽ ᱫᱚ ᱟᱹᱰᱤ ᱮᱴᱠᱮᱴᱚᱬᱮ, ᱢᱟᱱᱮ ᱟᱹᱰᱤ ᱵᱚᱛᱚᱨᱟᱱ ᱡᱩᱜᱽ ᱠᱟᱱᱟ, ᱟᱹᱰᱤ ᱰᱮᱧᱡᱟᱨ ᱡᱩᱜᱽ ᱠᱟᱱᱟ᱾ ᱚᱱᱟ ᱠᱷᱟᱹᱛᱤᱨ ᱧᱮᱞ ᱧᱚᱜ ᱠᱟᱛᱮᱫ, ᱟᱨ ᱵᱟᱝᱠᱷᱟᱱ ᱫᱚ ᱡᱷᱚᱛᱚ ᱜᱚᱲᱵᱚᱲ ᱪᱟᱵᱟᱜᱼᱟ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ ᱡᱮ ᱱᱚᱜᱼᱚᱭ ᱱᱚᱝᱠᱟ ᱥᱳᱥᱟᱞ ᱢᱤᱰᱤᱭᱟ ᱠᱚ ᱵᱮᱱ ᱠᱟᱛᱮᱫ ᱱᱮᱯᱟᱞ ᱥᱚᱨᱠᱟᱨ ᱚᱠᱟ ᱞᱮᱠᱟ ᱴᱷᱤᱠᱮ ᱠᱟᱹᱢᱤ ᱠᱟᱜᱼᱟᱭ ᱠᱤ ᱟᱜᱟᱢ ᱫᱤᱱ ᱨᱮ ᱵᱷᱟᱨᱚᱛ ᱠᱚᱨᱮ ᱵᱚᱱᱫ ᱞᱮᱠᱷᱟᱱ ᱵᱮᱥᱚᱜᱚᱜᱼᱟ ᱠᱤ? ᱪᱤᱠᱟᱹᱛᱮ ᱵᱮᱥᱚᱜᱼᱟ? ᱤᱧ ᱡᱷᱚᱛᱚ ᱦᱚᱲ ᱜᱮ ᱢᱳᱵᱟᱭᱤᱞ ᱠᱚ ᱤᱭᱩᱡᱮᱜᱼᱟ, ᱡᱷᱚᱛᱚ ᱦᱚᱲ ᱜᱮᱠᱚ ᱧᱮᱞᱮᱜᱼᱟ᱾ ᱟᱨ ᱡᱩᱫᱤ ᱵᱟᱝ ᱵᱮᱥ ᱠᱚᱜᱼᱟ, ᱛᱚᱵᱮ 10,000, 15,000 ᱮᱢ ᱠᱟᱛᱮᱫ ᱫᱚ ᱪᱮᱫᱟᱜ ᱠᱚ ᱠᱤᱨᱤᱧᱮᱜᱼᱟ ᱢᱳᱵᱟᱭᱤᱞ? ᱵᱟᱠᱚ ᱠᱤᱨᱤᱧ ᱠᱮᱭᱟ᱾ ᱱᱟᱰᱮ ᱫᱚ ᱡᱚᱢᱟᱜ ᱵᱟᱹᱱᱩᱜᱼᱟ, ᱠᱤᱱᱛᱩ ᱢᱳᱵᱟᱭᱤᱞ ᱫᱚᱢ ᱠᱤᱨᱤᱧᱮᱜᱼᱟ᱾ ᱱᱟᱰᱮ ᱡᱚᱢᱟᱜ ᱵᱟᱹᱱᱩᱜᱼᱟ, ᱥᱤᱢ ᱨᱮᱫᱚᱢ ᱨᱤᱪᱟᱨᱡᱮᱜᱼᱟ ᱨᱚᱯᱚᱲ ᱵᱟᱠᱷᱨᱟ᱾ ᱛᱚ ᱵᱟᱲᱟᱭᱚᱜ ᱠᱟᱱᱟ ᱵᱟᱠᱚ ᱛᱟᱦᱮᱸ ᱫᱟᱲᱮᱭᱟᱜᱼᱟ ᱦᱚᱲ᱾ ᱟᱹᱰᱤ ᱪᱤᱱᱛᱟᱹ ᱨᱮᱱᱟᱜ ᱠᱟᱛᱷᱟ᱾ ᱮᱱᱛᱮ ᱨᱮᱦᱚᱸ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾